ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱵᱟᱦᱟ ᱥᱮᱨᱮᱧ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱛᱟᱦᱟᱨᱮ ᱛᱟᱱᱟᱱᱟ ᱛᱨᱟᱱᱟ ᱛᱟᱦᱟᱨᱮ ᱛᱟᱨᱮ, ᱛᱟᱦᱟᱨᱮ ᱛᱟᱱᱟᱱᱟ ᱛᱨᱟᱱᱟ ᱛᱟᱦᱟᱨᱮ ᱛᱟᱨᱮ, ᱛᱟᱦᱟᱨᱮ ᱛᱟᱱᱟᱱᱟ ᱛᱨᱟᱱᱟ ᱱᱟᱱᱟ ᱨᱮ, ᱛᱟᱦᱟᱨᱮ ᱛᱟᱱᱟᱱᱟ ᱛᱨᱟᱱᱟ ᱱᱟᱱᱟ ᱨᱮ᱾ ᱠᱩᱞᱦᱤ ᱫᱷᱩᱲᱤ ᱨᱮᱫᱚ ᱪᱮᱞᱮ ᱯᱟᱸᱡᱟ, ᱠᱩᱞᱦᱤ ᱫᱷᱩᱲᱤ ᱨᱮᱫᱚ ᱪᱮᱞᱮ ᱯᱟᱸᱡᱟ, ᱰᱟᱦᱟᱨ ᱫᱷᱩᱲᱤ ᱨᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱚᱵᱤᱞᱳᱪᱚᱱ ᱢᱩᱨᱢᱩ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱛᱮᱞᱮᱝᱜᱟᱱᱟ ᱯᱚᱱᱚᱛ ᱨᱮᱭᱟᱜ ᱥᱟᱝᱜᱟᱨᱮᱰᱰᱤ ᱨᱮ 6800 ᱠᱟᱨᱳᱲ ᱴᱟᱠᱟ ᱨᱮᱭᱟᱜ ᱢᱤᱫ ᱛᱚᱦᱚᱵ ᱩᱛᱱᱟᱹᱣ ᱞᱮᱠᱟᱱᱟᱜ ᱯᱟᱱᱛᱷᱟ ᱩᱰᱷᱟᱹᱣ ᱥᱟᱹᱜᱩᱱ ᱥᱟᱶᱛᱮ ᱫᱷᱤᱨᱤᱭ ᱵᱤᱫ ᱥᱟᱹᱜᱩᱱ ᱠᱮᱫᱟ᱾ ᱦᱟᱭᱫᱨᱟᱵᱟᱫᱽ ᱨᱮᱭᱟᱜ ᱚᱥᱟᱢᱚᱨᱤᱠ ᱩᱰᱟᱹᱱ ᱠᱷᱚᱸᱫᱽᱨᱚᱸᱫᱽ ᱛᱟᱞᱢᱟ ᱢᱮᱱᱫᱚ CARO ᱛᱟᱞᱢᱟ ᱫᱚ ᱫᱤᱥᱩᱣᱟᱹ ᱫᱤᱥᱟᱹ ᱛᱮᱭ ᱪᱟᱞ ᱠᱮᱫᱟ᱾ ᱚᱥᱟᱢᱚᱨᱤᱠ ᱩᱰᱟᱹᱱ ᱥᱟᱜᱟᱲᱚᱢ ᱨᱮ ᱠᱷᱚᱸᱫᱽᱨᱚᱸᱫᱽ ᱥᱟᱶᱛᱮ ᱩᱛᱱᱟᱹᱣ ᱞᱮᱠᱟᱱ ᱠᱟᱹᱢᱤᱦᱚᱨᱟ ᱨᱮᱭᱟᱜ ᱞᱟᱦᱟᱱᱛᱤ ᱵᱚᱦᱚᱜ ᱨᱮ ᱫᱚᱦᱚ ᱠᱟᱛᱮᱫ ᱜᱮ ᱵᱷᱟᱨᱚᱛᱤᱭᱚ ᱩᱰᱟᱹᱱ ᱜᱟᱹᱞᱤᱢ ᱫᱚ 350 ᱠᱟᱨᱳᱲ ᱴᱟᱠᱟ ᱠᱷᱚᱱᱟᱜ ᱦᱚᱸ ᱰᱷᱮᱨ ᱠᱟᱹᱣᱰᱤ ᱠᱷᱚᱨᱚᱪ ᱠᱟᱛᱮ ᱚᱱᱟ ᱠᱚ ᱛᱮᱭᱟᱨ ᱮᱫᱟ᱾ ᱢᱟᱱᱚᱛᱟᱱ ᱢᱳᱫᱤ ᱫᱚ ᱛᱮᱦᱮᱧ ᱢᱟᱞᱴᱤ ᱢᱳᱰᱟᱞ ᱴᱨᱟᱱᱥᱯᱳᱨᱴ ᱥᱟᱨᱵᱷᱤᱥ ᱨᱮᱭᱟᱜ ᱫᱚᱥᱟᱨ ᱠᱷᱮᱯ ᱮ ᱩᱰᱷᱟᱹᱣ ᱠᱮᱫᱟ᱾ ᱱᱚᱣᱟ ᱨᱮᱭᱟᱜ ᱢᱮᱱᱟᱜ ᱟᱠᱟᱫᱟ ᱛᱩᱨᱩᱭ ᱜᱚᱴᱟᱝ ᱱᱟᱣᱟ ᱥᱴᱮᱥᱚᱱ ᱚᱲᱟᱜ ᱛᱮᱭᱟᱨ, ᱥᱟᱶᱛᱮ ᱥᱟᱱᱟᱛ ᱱᱚᱜᱚᱨ ᱢᱳ ᱟᱞᱤ ᱦᱟᱹᱵᱤᱡ 22 ᱠᱤᱞᱳᱢᱤᱴᱟᱨ ᱨᱮᱞ ᱞᱟᱭᱤᱱ ᱰᱟᱵᱞᱤᱝ ᱥᱟᱶᱛᱮ ᱵᱤᱡᱽᱞᱤ ᱵᱟᱹᱛᱤ ᱥᱟᱨᱵᱷᱟᱨ᱾ ᱢᱟᱨᱟᱝ ᱢᱚᱱᱛᱨᱤ ᱫᱚ ᱚᱱᱟ ᱛᱟᱭᱚᱢ Indian Oil Paradip Hyderabad product pipeline ᱦᱚᱸᱭ ᱩᱰᱷᱟᱹᱣ ᱟᱠᱟᱫᱟ᱾ ᱯᱚᱪᱷᱤᱢ ᱵᱟᱝᱞᱟ ᱥᱟᱸᱜᱷᱟᱨ ᱨᱮ ᱢᱮᱱᱟᱭ ᱵᱟᱪᱷᱚᱱ ᱠᱚᱢᱤᱥᱚᱱᱟᱜ ᱯᱩᱨᱱᱟᱝᱜᱚ ᱵᱮᱧᱪ ᱛᱮᱦᱮᱧ ᱦᱚᱸ ᱞᱳᱠᱥᱚᱵᱷᱟ ᱵᱟᱪᱷᱱᱟᱣ ᱨᱮᱭᱟᱜ ᱥᱟᱡ ᱥᱟᱯᱲᱟᱣ ᱠᱚ ᱛᱩᱱᱠᱷᱤ ᱛᱚᱞᱟᱥ ᱮᱫᱟ᱾ ᱥᱤᱨᱟᱹ ᱵᱟᱪᱷᱚᱱ ᱠᱚᱢᱤᱥᱚᱱᱟᱨ ᱨᱟᱡᱤᱵ ᱠᱩᱢᱟᱨ ᱥᱟᱶᱛᱮ ᱠᱚᱢᱤᱥᱚᱱ ᱨᱮᱱ ᱮᱴᱟᱜ ᱮᱴᱟᱜ ᱥᱚᱦᱮᱫ ᱠᱚ, ᱯᱚᱱᱚᱛ ᱨᱮᱱ ᱢᱩᱠᱷᱭᱟᱹ ᱥᱩᱛᱨᱮᱛ ᱟᱨ ᱯᱚᱱᱚᱛ ᱯᱩᱞᱤᱥ ᱨᱮᱱ ᱢᱚᱦᱟᱱᱤᱨᱫᱮᱥᱚᱠ ᱥᱟᱶᱛᱮ ᱠᱚ ᱫᱩᱲᱩᱵ ᱧᱟᱯᱟᱢ ᱞᱮᱱᱟ᱾ ᱵᱟᱪᱷᱱᱟᱣ ᱥᱟᱡ ᱥᱟᱯᱲᱟᱣ ᱛᱩᱱᱠᱷᱤ ᱛᱚᱞᱟᱥ ᱥᱟᱶ ᱥᱟᱶᱛᱮ ᱟᱹᱱᱟᱹᱨᱤ ᱦᱟᱹᱵᱤᱜᱚᱛ ᱞᱟᱹᱭ ᱛᱮᱦᱚᱸ ᱟᱠᱚ ᱢᱩᱫᱽᱨᱮ ᱜᱟᱞᱢᱟᱨᱟᱣ ᱦᱩᱭ ᱟᱠᱟᱱᱟ᱾ ᱥᱤᱢᱟᱹ ᱟᱲᱮ ᱨᱩᱠᱷᱤᱭᱟᱹ ᱯᱷᱟᱹᱫ ᱢᱮᱱᱫᱚ BSF, ᱥᱚᱥᱚᱥᱛᱨᱚ ᱥᱤᱢᱟ ᱵᱚᱞ SSB, rail ᱨᱩᱠᱷᱤᱭᱟᱹ ᱯᱷᱟᱹᱫ RPF ᱥᱟᱶᱛᱮ ᱤᱱᱠᱟᱢ ᱴᱮᱠᱥ ᱟᱨ ᱯᱳᱥᱴᱟᱞ ᱰᱤᱯᱟᱨᱴ ᱞᱮᱠᱟᱱ ᱱᱳᱰᱟᱞ ᱮᱡᱮᱱᱥᱤ ᱥᱟᱶᱛᱮ ᱠᱚᱢᱤᱥᱚᱱ ᱫᱚ ᱡᱩᱫᱟᱹ ᱡᱩᱫᱟᱹ ᱫᱩᱯᱲᱩᱵ ᱨᱮᱭ ᱥᱮᱞᱮᱫ ᱞᱮᱱᱟ᱾ ᱛᱟᱭᱚᱢ ᱛᱮ ᱢᱤᱫ ᱠᱷᱚᱵᱚᱨᱤᱭᱟᱹ ᱡᱚᱢᱮᱞᱟᱭ ᱨᱮ ᱥᱤᱨᱟᱹ ᱵᱟᱪᱷᱚᱱ ᱠᱚᱢᱤᱥᱚᱱᱟᱨ ᱞᱟᱹᱭ ᱠᱟᱫᱟᱭ, ᱯᱚᱱᱚᱛ ᱨᱮ ᱱᱤᱭᱟᱹ ᱥᱮᱨᱢᱟ 80,453 ᱜᱚᱴᱟᱝ ᱵᱩᱛᱷ ᱡᱷᱤᱡ ᱦᱩᱭ ᱟᱠᱟᱱᱟ᱾ ᱚᱱᱟ ᱠᱚ ᱢᱩᱫᱽᱨᱮ ᱢᱤᱫ ᱵᱟᱨ ᱫᱚ ᱛᱤᱨᱞᱟᱹ ᱵᱩᱛᱷ ᱦᱚᱸ ᱡᱷᱤᱡ ᱦᱩᱭᱩᱜ ᱠᱟᱱᱟ᱾ ᱱᱟᱭ ᱱᱟᱯᱟᱭ ᱛᱮ ᱵᱷᱳᱴ ᱟᱛᱟᱝ ᱠᱟᱹᱢᱤᱦᱚᱨᱟ ᱥᱩᱥᱟᱹᱨ ᱞᱟᱹᱜᱤᱫ ᱛᱮ ᱠᱚᱢᱤᱥᱚᱱ ᱯᱟᱦᱴᱟ ᱠᱷᱚᱱᱟᱜ ᱥᱟᱱᱟᱢ ᱞᱮᱠᱟᱱ ᱵᱮᱵᱚᱥᱛᱷᱟ ᱦᱟᱛᱟᱣ ᱞᱟᱹᱜᱤᱫ ᱱᱤᱨᱫᱮᱥ ᱮ ᱮᱢ ᱟᱠᱟᱫᱟ ᱥᱤᱨᱟᱹ ᱵᱟᱪᱷᱚᱱ ᱠᱚᱢᱤᱥᱚᱱᱟᱨ᱾ ᱞᱳᱠᱥᱚᱵᱷᱟ ᱵᱷᱳᱴ ᱨᱮ ᱱᱚᱡᱚᱨᱫᱟᱨᱤ ᱞᱟᱹᱜᱤᱫ ᱱᱤᱭᱟᱹ ᱫᱷᱟᱣ ᱠᱮᱱᱫᱨᱤᱭᱚ ᱮᱡᱮᱱᱥᱤ ᱟᱛᱮᱫ ᱢᱤᱫᱴᱟᱝ ᱯᱳᱨᱴᱟᱞ ᱛᱮᱭᱟᱨᱚᱜ ᱠᱟᱱᱟ᱾ ᱵᱷᱳᱴ ᱨᱮᱭᱟᱜ ᱥᱟᱡ ᱥᱟᱯᱲᱟᱣ ᱟᱨ ᱟᱹᱱᱟᱹᱨᱤ ᱦᱟᱹᱞ ᱦᱟᱹᱵᱤᱜᱚᱛ ᱛᱩᱱᱠᱷᱤ ᱛᱚᱞᱟᱥ ᱞᱟᱹᱜᱤᱫ ᱵᱟᱨ ᱢᱟᱦᱟᱨᱤ ᱯᱚᱱᱚᱛ ᱥᱟᱸᱜᱷᱟᱨ ᱢᱩᱪᱟᱹᱫ ᱠᱟᱛᱮᱫ ᱠᱳᱞᱠᱟᱛᱟ ᱨᱮ ᱛᱮᱦᱮᱧ ᱢᱤᱫ ᱠᱷᱚᱵᱚᱨᱤᱭᱟᱹ ᱡᱚᱢᱮᱞᱟᱭ ᱨᱮ ᱥᱤᱨᱟᱹ ᱵᱟᱪᱷᱚᱱ ᱠᱚᱢᱤᱥᱚᱱᱟᱨ ᱨᱟᱡᱤᱵ ᱠᱩᱢᱟᱨ ᱱᱚᱣᱟ ᱠᱟᱛᱷᱟᱭ ᱢᱮᱱ ᱟᱠᱟᱫᱟ᱾ ᱩᱱᱤ ᱫᱚᱭ ᱢᱮᱱ ᱟᱠᱟᱫᱟ, ᱵᱟᱪᱷᱱᱟᱣ ᱨᱮ ᱠᱟᱹᱣᱰᱤ ᱫᱩᱨᱱᱤᱛᱤ ᱴᱮᱠᱟᱣ ᱫᱟᱨᱟᱢ ᱞᱟᱹᱜᱤᱫ ᱜᱮ ᱱᱚᱣᱟ ᱯᱳᱨᱴᱟᱞᱟᱜ ᱜᱚᱲᱚ ᱥᱚᱯᱚᱦᱚᱫ ᱦᱟᱛᱟᱣᱚᱜᱼᱟ᱾ ᱦᱚᱞᱟ ᱨᱟᱡᱽᱟᱹᱨᱤ ᱫᱚᱞ ᱠᱚᱣᱟᱜ ᱠᱟᱛᱷᱟ ᱥᱟᱶᱛᱮ ᱞᱟᱹᱞᱤᱥ ᱦᱚᱸ ᱠᱚ ᱟᱸᱡᱚᱢ ᱟᱠᱟᱫᱟ ᱠᱚᱢᱤᱥᱚᱱ᱾ ᱠᱟᱹᱣᱰᱤ ᱫᱟᱲᱮ ᱥᱟᱶ ᱥᱟᱶᱛᱮ ᱦᱚᱲᱢᱚ ᱫᱟᱲᱮ ᱵᱮᱣᱦᱟᱨ ᱵᱤᱥᱚᱭ ᱟᱛᱮᱫ ᱦᱚᱸ ᱞᱟᱹᱞᱤᱥ ᱡᱚᱢᱟᱣ ᱟᱠᱟᱱᱟ᱾ ᱨᱟᱡᱤᱵᱽ ᱠᱩᱢᱟᱨ ᱮ ᱞᱟᱹᱭ ᱠᱟᱫᱟ, ᱱᱟᱯᱟᱭ ᱨᱤᱞᱤᱯᱷᱤᱞᱤ ᱯᱷᱟᱹᱨᱭᱟᱹ ᱛᱟᱞᱟ ᱛᱮᱜᱮ ᱵᱟᱪᱷᱱᱟᱣ ᱠᱟᱹᱢᱤ ᱦᱚᱨᱟ ᱥᱩᱥᱟᱹᱨ ᱞᱟᱹᱜᱤᱫ ᱛᱮ ᱯᱩᱞᱤᱥ ᱯᱨᱚᱥᱟᱥᱚᱱ ᱨᱮᱱ ᱚᱯᱷᱤᱥᱟᱨ ᱠᱚᱴᱷᱮᱱ ᱱᱤᱨᱫᱮᱥ ᱮᱢ ᱦᱩᱭ ᱟᱠᱟᱱᱟ᱾ ᱯᱟᱨᱚᱢᱮᱱ 10 ᱥᱮᱨᱢᱟ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱹᱭᱩᱨ ᱛᱮ ᱫᱤᱥᱚᱢ ᱨᱮ ᱡᱟᱦᱟᱸ ᱠᱟᱹᱣᱰᱤ ᱥᱟᱢᱟᱡᱤᱭᱟᱹ ᱵᱚᱱᱚᱫᱚᱞ ᱦᱮᱡ ᱟᱠᱟᱱᱟ, ᱚᱱᱟ ᱨᱮ ᱥᱚᱨᱠᱟᱨ ᱪᱮᱛᱟᱱ ᱱᱮ ᱦᱚᱲ ᱠᱚᱣᱟᱜ ᱵᱷᱚᱨᱥᱟ ᱟᱨ ᱯᱟᱹᱛᱭᱟᱹᱣ ᱵᱟᱹᱲᱛᱤ ᱟᱠᱟᱱᱟ ᱢᱮᱱᱛᱮ ᱞᱳᱠᱥᱚᱵᱷᱟ ᱨᱮᱱ ᱚᱫᱽᱫᱷᱚᱠᱠᱷᱚ ᱳᱢ ᱵᱤᱨᱞᱟᱭ ᱢᱚᱱᱮ ᱟᱠᱟᱫᱟ᱾ ᱟᱡ ᱨᱮᱱ ᱥᱤᱨᱟᱹ ᱥᱚᱦᱚᱫᱤᱭᱟᱹᱣᱟᱜ ᱵᱟᱯᱞᱟ ᱚᱲᱟᱜ ᱨᱮ ᱥᱮᱞᱮᱫᱚᱜ ᱞᱟᱹᱜᱤᱫ ᱛᱮᱦᱮᱧ ᱠᱳᱪᱵᱤᱦᱟᱨ ᱡᱮᱞᱟ ᱨᱮᱭᱟᱜ 2 ᱱᱚᱢᱵᱚᱨ ᱵᱞᱚᱠ ᱜᱳᱯᱟᱞᱯᱩᱨ ᱮᱞᱟᱠᱟᱭ ᱦᱮᱡ ᱞᱮᱱᱟ ᱩᱱᱤ ᱫᱚ᱾ ᱠᱷᱚᱵᱚᱨᱤᱭᱟᱹ ᱠᱚ ᱥᱟᱢᱟᱝ ᱨᱮ ᱳᱢ ᱵᱤᱨᱞᱟᱭ ᱞᱟᱹᱭ ᱟᱠᱟᱫᱟ, ᱫᱤᱥᱚᱢ ᱨᱮ ᱨᱮᱸᱜᱮᱡ ᱱᱟᱪᱟᱨ ᱟᱨ ᱮᱲᱮ ᱵᱷᱩᱲᱩᱡ ᱚᱪᱚᱜ ᱠᱟᱱ ᱦᱚᱲ ᱠᱚ ᱠᱮᱱᱫᱨᱚ ᱥᱚᱨᱠᱟᱨᱟᱜ ᱩᱛᱱᱟᱹᱣ ᱞᱮᱠᱟᱱᱟᱜ ᱯᱟᱱᱛᱷᱟ ᱧᱟᱢ ᱠᱟᱛᱮ ᱠᱚ ᱩᱯᱠᱟᱹᱨᱚᱜ ᱠᱟᱱᱟ᱾ ᱥᱚᱱᱫᱮᱥᱠᱷᱟᱞᱤ ᱢᱟᱢᱞᱟ ᱨᱮᱭᱟᱜ ᱛᱚᱫᱚᱱᱛᱚ ᱵᱷᱟᱨ ᱠᱳᱞᱠᱟᱛᱟ ᱦᱟᱭᱠᱳᱨᱴ ᱫᱚ ᱥᱤᱵᱤᱟᱭ ᱟᱜ ᱛᱤᱨᱮᱭ ᱪᱟᱞ ᱟᱠᱟᱫᱟ᱾ ᱯᱩᱞᱤᱥᱟᱜ ᱦᱮᱯᱟᱡᱚᱛ ᱨᱮ ᱛᱟᱦᱮᱸ ᱠᱟᱱ ᱥᱮᱠᱷ ᱥᱟᱡᱟᱦᱟᱱ ᱥᱟᱶᱛᱮ ᱚᱱᱟ ᱢᱟᱢᱞᱟ ᱨᱮᱭᱟᱜ ᱥᱟᱱᱟᱢ ᱞᱮᱠᱟᱱ ᱱᱚᱛᱷᱤ ᱛᱮᱦᱮᱧ ᱢᱟᱡᱟᱱ 4:30 ᱵᱟᱡᱟᱜ ᱵᱷᱤᱛᱤᱨ ᱛᱮ ᱥᱤᱵᱤᱟᱭ ᱟᱜ ᱛᱤᱨᱮ ᱪᱟᱞ ᱠᱟᱜ ᱞᱟᱹᱜᱤᱫ ᱛᱮ ᱱᱤᱨᱫᱮᱥ ᱮ ᱮᱢ ᱟᱠᱟᱫᱟ ᱥᱤᱨᱟᱹ ᱵᱤᱪᱟᱹᱨᱤᱭᱟᱹ ᱴᱤ ᱮᱥ ᱥᱤᱵᱚᱜᱨᱟᱱᱚᱢᱟᱜ ᱰᱤᱵᱷᱤᱥᱚᱱ ᱵᱮᱧᱪ᱾ ᱥᱚᱱᱫᱮᱥᱠᱷᱟᱞᱤ ᱜᱷᱚᱴᱚᱱᱟ ᱨᱮ ᱯᱚᱱᱚᱛ ᱯᱩᱞᱤᱥ ᱥᱟᱶᱛᱮ ᱥᱤᱵᱤᱟᱭ ᱨᱮᱱ ᱮᱥᱯᱤ ᱦᱩᱫᱟᱹ ᱨᱮᱱ ᱚᱯᱷᱤᱥᱟᱨ ᱠᱚ ᱟᱛᱮᱫ ᱥᱤᱴ ᱛᱮᱭᱟᱨ ᱞᱟᱹᱜᱤᱫ ᱠᱳᱞᱠᱟᱛᱟ ᱦᱟᱭᱠᱳᱨᱴ ᱨᱮᱱ ᱵᱤᱪᱟᱹᱨᱤᱭᱟᱹ ᱡᱚᱭ ᱥᱮᱱᱜᱩᱯᱛᱚᱣᱟᱜ ᱱᱤᱨᱫᱮᱥ ᱰᱤᱵᱷᱤᱥᱚᱱ ᱮ ᱠᱷᱟᱨᱤᱡ ᱟᱠᱟᱫᱟ᱾ ᱱᱚᱛᱮ ᱥᱚᱱᱫᱮᱥᱠᱷᱟᱞᱤ ᱠᱟᱱᱰᱚ ᱨᱮᱭᱟᱜ ᱛᱚᱫᱚᱱᱛᱚ ᱵᱷᱟᱨ ᱥᱤᱵᱤᱟᱭ ᱟᱜ ᱛᱤᱨᱮ ᱪᱟᱞ ᱠᱟᱜ ᱨᱮᱭᱟᱜ ᱱᱤᱨᱫᱮᱥ ᱪᱮᱞᱮᱧᱡᱽ ᱵᱟᱲᱟᱭ ᱦᱚᱪᱚ ᱠᱟᱛᱮᱫ ᱥᱩᱯᱨᱤᱢ ᱠᱳᱨᱴ ᱴᱷᱮᱱ ᱮ ᱨᱟᱜ ᱨᱚᱲ ᱮᱫᱟ ᱯᱚᱱᱚᱛ ᱥᱚᱨᱠᱟᱨ᱾ ᱛᱚᱵᱮ ᱞᱚᱜᱚᱱ ᱥᱩᱱᱟᱱᱤ ᱨᱮᱭᱟᱜ ᱱᱮᱦᱚᱨ ᱟᱨᱡᱤ ᱫᱚ ᱥᱩᱯᱨᱤᱢ ᱠᱳᱨᱴ ᱮ ᱠᱷᱟᱨᱤᱡ ᱟᱠᱟᱫᱟ᱾ ᱯᱚᱱᱚᱛ ᱨᱮᱱ ᱟᱞᱩ, ᱯᱟᱴ ᱟᱨ ᱟᱺᱠ ᱪᱟᱹᱥᱤ ᱠᱚ ᱱᱮᱛᱟᱨ ᱠᱷᱚᱱᱟᱜ ᱥᱚᱥᱭᱚ ᱵᱤᱢᱟ ᱟᱣᱛᱟ ᱨᱮᱠᱚ ᱥᱮᱞᱮᱫᱚᱜ ᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱢᱮᱫᱤᱱᱯᱩᱨ ᱱᱟᱜᱽᱨᱟᱦᱟ ᱨᱮᱭᱟᱜ ᱠᱚᱞᱮᱡᱤᱭᱮᱴ ᱰᱟᱹᱦᱤ ᱨᱮ ᱢᱤᱫ ᱥᱟᱥᱚᱱᱛᱟᱹᱨᱤ ᱡᱚᱢᱮᱞᱟᱭ ᱨᱮ ᱱᱚᱣᱟ ᱠᱟᱛᱷᱟᱭ ᱩᱪᱷᱟᱹᱱ ᱥᱚᱫᱚᱨ ᱟᱠᱟᱫᱟ᱾ ᱡᱚᱢᱮᱞᱟᱭ ᱟᱠᱷᱲᱟ ᱠᱷᱚᱱᱟᱜ ᱩᱱᱤ ᱫᱚ ᱵᱟᱝ ᱨᱮᱦᱚᱸ 355 ᱠᱟᱨᱳᱲ ᱴᱟᱠᱟ ᱨᱮᱭᱟᱜ 374 ᱜᱚᱴᱟᱝ ᱯᱟᱱᱛᱷᱟ ᱩᱰᱷᱟᱹᱣ ᱫᱷᱤᱨᱤᱵᱤᱫ ᱥᱟᱶᱛᱮ ᱡᱩᱫᱟᱹ ᱡᱩᱫᱟᱹ ᱥᱚᱨᱠᱟᱨᱤ ᱜᱚᱲᱚᱭ ᱮᱢ ᱪᱟᱞ ᱟᱠᱟᱫᱟ ᱢᱩᱠᱷᱭᱚᱢᱚᱱᱛᱨᱤ᱾ ᱟᱱᱚᱱᱫᱚᱯᱩᱨ, ᱠᱮᱥᱤᱭᱟᱲᱤ ᱟᱨ ᱠᱮᱥᱯᱩᱨ ᱦᱟᱥᱯᱟᱛᱟᱞ ᱠᱚ 60 ᱜᱚᱴᱟᱝ ᱵᱤᱪᱷᱱᱟᱹ ᱟᱱᱟᱜ ᱦᱟᱥᱯᱟᱛᱟᱞ ᱛᱮᱭᱟᱨ ᱥᱟᱶᱛᱮ ᱩᱛᱱᱟᱹᱣ ᱞᱮᱠᱟᱱᱟᱜ ᱯᱟᱱᱛᱷᱟᱭ ᱥᱟᱵ ᱨᱟᱠᱟᱵ ᱟᱠᱟᱫᱟ᱾ ᱢᱟᱲᱟᱝ ᱨᱮᱜᱮ ᱩᱪᱷᱟᱹᱱ ᱞᱮᱠᱟ ᱛᱮᱜᱮ ᱛᱮᱦᱮᱧ ᱠᱳᱞᱠᱟᱛᱟ ᱦᱟᱭᱠᱳᱨᱴ ᱨᱮᱱ ᱵᱤᱪᱟᱹᱨᱤᱭᱟᱹ ᱦᱩᱫᱟᱹ ᱠᱷᱚᱱᱟᱜ ᱤᱥᱛᱚᱯᱷᱟᱭ ᱮᱢ ᱟᱠᱟᱫᱟ ᱚᱵᱷᱤᱡᱤᱛ ᱜᱚᱝᱜᱳᱯᱟᱫᱷᱭᱟᱭ᱾ ᱨᱟᱥᱴᱨᱚᱯᱚᱛᱤ ᱫᱨᱚᱯᱚᱫᱤ ᱢᱩᱨᱢᱩ ᱟᱨ ᱥᱩᱯᱨᱤᱢ ᱠᱳᱨᱴ ᱨᱮᱱ ᱥᱤᱨᱟᱹ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱴᱷᱮᱱ ᱰᱟᱠ ᱛᱟᱞᱟᱛᱮ ᱤᱥᱛᱚᱯᱷᱟ ᱥᱟᱠᱟᱢ ᱮ ᱵᱷᱮᱡᱟ ᱟᱠᱟᱫᱟ᱾ ᱦᱟᱭᱠᱳᱨᱴ ᱨᱮᱱ ᱥᱤᱨᱟᱹ ᱵᱤᱪᱟᱹᱨᱤᱭᱟᱹ ᱴᱤ ᱮᱥ ᱥᱤᱵᱚᱜᱨᱟᱢ ᱴᱷᱮᱱ ᱦᱚᱸ ᱤᱥᱛᱚᱯᱷᱟ ᱥᱟᱠᱟᱢ ᱨᱮᱭᱟᱜ ᱯᱨᱚᱛᱤᱞᱤᱯᱤᱭ ᱮᱢ ᱟᱠᱟᱫᱟ᱾ ᱚᱱᱟ ᱛᱟᱭᱚᱢ ᱥᱚᱞᱴ ᱞᱮᱠ ᱨᱮᱭᱟᱜ ᱚᱲᱟᱜ ᱨᱮ ᱠᱷᱚᱵᱚᱨᱤᱭᱟᱹ ᱥᱟᱢᱟᱝ ᱨᱮ ᱩᱱᱤ ᱫᱚ ᱵᱤᱡᱮᱯᱤ ᱨᱮ ᱥᱮᱞᱮᱫᱚᱜ ᱨᱮᱭᱟᱜ ᱠᱟᱛᱷᱟᱭ ᱩᱪᱷᱟᱹᱱ ᱥᱚᱫᱚᱨ ᱟᱠᱟᱫᱟ᱾ ᱚᱵᱷᱤᱡᱤᱛ ᱜᱚᱝᱜᱳᱯᱟᱫᱽᱫᱷᱟᱭ ᱵᱤᱪᱟᱹᱨᱤᱭᱟᱹ ᱦᱩᱫᱟᱹ ᱠᱷᱚᱱ ᱥᱟᱦᱟ ᱠᱟᱛᱮ ᱵᱤᱡᱮᱯᱤ ᱨᱮ ᱥᱮᱞᱮᱫ ᱮᱱ ᱠᱷᱟᱹᱛᱤᱨ ᱴᱚᱴᱚ ᱥᱟᱵ ᱟᱠᱟᱫᱮᱭᱟᱭ ᱛᱨᱤᱱᱚᱢᱩᱞ ᱠᱚᱝᱜᱨᱮᱥ᱾ ᱫᱚᱞ ᱨᱮᱱ ᱞᱤᱰᱟᱨ ᱚᱨᱩᱯ ᱪᱚᱠᱨᱚᱵᱚᱨᱛᱤ ᱛᱮᱦᱮᱧ ᱢᱤᱫ ᱠᱷᱚᱵᱚᱨᱤᱭᱟᱹ ᱫᱩᱯᱲᱩᱵ ᱨᱮ ᱞᱟᱹᱭ ᱟᱠᱟᱫᱟ, ᱚᱵᱷᱤᱡᱤᱛ ᱜᱚᱝᱜᱳᱯᱟᱫᱽᱫᱷᱟᱭ ᱡᱟᱦᱟᱸ ᱨᱟᱭ ᱠᱚᱭ ᱮᱢᱮᱫ ᱛᱟᱦᱮᱸ ᱠᱟᱱᱟ, ᱚᱱᱟ ᱫᱚ ᱢᱤᱫ ᱯᱟᱦᱴᱟ ᱨᱮᱜᱮ ᱛᱟᱦᱮᱸ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱫᱤᱥᱩᱣᱟᱹᱨᱤ ᱨᱮ ᱛᱤᱨᱞᱟᱹ ᱠᱚᱣᱟᱜ ᱥᱮᱱᱮᱞᱮᱫ ᱫᱚ ᱫᱤᱥᱚᱢ ᱨᱮᱭᱟᱜ ᱵᱷᱤᱛ ᱟᱨᱦᱚᱸᱭ ᱠᱮᱴᱮᱡᱟ᱾ ᱟᱢᱮᱢ ᱵᱟᱰᱟᱭᱟ, ᱵᱷᱟᱨᱚᱛ ᱨᱮᱭᱟᱜ ᱵᱟᱪᱷᱚᱱ ᱠᱚᱢᱤᱥᱚᱱ ᱛᱤᱨᱞᱟᱹ ᱠᱚ ᱞᱟᱹᱜᱤᱫ ᱛᱮ ᱵᱷᱳᱴ ᱦᱤᱞᱳᱜ ᱪᱮᱫ ᱪᱮᱫ ᱠᱷᱟᱥ ᱵᱚᱱᱫᱮᱡ ᱠᱚᱭ ᱫᱚᱦᱚ ᱟᱠᱟᱫᱼᱟ? ᱡᱚᱛᱚᱢ ᱵᱷᱳᱴ ᱟᱛᱟᱝ ᱛᱟᱞᱢᱟ ᱠᱚᱜᱮ ᱢᱤᱫ ᱛᱟᱞᱟ ᱚᱲᱟᱜ ᱨᱮ ᱵᱮᱱᱟᱣ ᱟᱠᱟᱱᱟ᱾ ᱵᱷᱤᱱᱟᱹᱛᱮ ᱴᱟᱺᱰᱤ ᱡᱚᱝ ᱚᱲᱟᱜ ᱵᱮᱱᱟᱣ ᱟᱠᱟᱱᱟ᱾ ᱧᱩ ᱫᱟᱜ ᱨᱮᱱᱟᱜ ᱱᱟᱯᱟᱭ ᱵᱚᱱᱫᱮᱡ ᱛᱟᱦᱮᱱᱟ᱾ ᱞᱟᱹᱠ ᱯᱩᱨᱩᱱᱚᱜ ᱢᱟᱨᱥᱟᱞ ᱨᱮᱱᱟᱜ ᱵᱚᱱᱫᱮᱡ ᱛᱟᱦᱮᱱᱟ᱾ ᱵᱷᱳᱴᱟᱨ ᱥᱚᱯᱚᱦᱚᱫ ᱛᱟᱞᱢᱟ ᱛᱟᱦᱮᱱᱟ᱾ ᱵᱷᱳᱴ ᱟᱛᱟᱝ ᱛᱟᱞᱢᱟ ᱠᱚᱨᱮ ᱛᱤᱨᱞᱟᱹ ᱠᱚ ᱞᱟᱹᱜᱤᱫ ᱛᱮ ᱵᱷᱤᱱᱟᱹᱛᱮ ᱞᱟᱭᱤᱱ ᱛᱟᱦᱮᱱᱟ᱾ ᱫᱮᱞᱟ, ᱛᱤᱨᱞᱟᱹ ᱠᱚ ᱞᱟᱦᱟ ᱦᱤᱡᱩᱜ ᱛᱮ ᱱᱤᱡᱮᱨᱟᱜ ᱵᱷᱳᱴ ᱟᱹᱭᱫᱟᱹᱨ ᱡᱚᱣᱟᱣ ᱛᱟᱵᱚᱱ ᱯᱮ᱾ ᱠᱚᱲᱟ ᱦᱚᱯᱚᱱ ᱟᱨ ᱠᱩᱲᱤ ᱦᱚᱯᱚᱱ ᱠᱚᱣᱟᱜ ᱥᱮᱱᱮᱞᱮᱫ ᱛᱟᱞᱟᱛᱮ ᱫᱤᱥᱩᱣᱟᱹᱨᱤ ᱯᱩᱨᱩᱱ ᱠᱚᱜ ᱢᱟ, ᱫᱤᱥᱩᱣᱟᱹᱨᱤ ᱫᱚ ᱠᱮᱴᱮᱡ ᱠᱚᱜ ᱢᱟ᱾ ᱱᱤᱛᱚᱜ ᱟᱸᱡᱚᱢ ᱛᱟᱵᱚᱱ ᱯᱮ ᱠᱟᱨᱛᱤᱠ ᱢᱩᱨᱢᱩᱣᱟᱜ ᱞᱟᱜᱽᱲᱮ ᱥᱮᱨᱮᱧ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱫᱚ ᱵᱟᱹᱵᱩᱡᱩᱭ ᱢᱮ, ᱦᱚᱲ ᱞᱮᱵᱮᱫ ᱵᱚᱰᱮ ᱫᱟᱫᱚ ᱱᱟᱞᱩᱢ ᱧᱩᱭᱟ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱫᱚ ᱵᱟᱹᱵᱩᱡᱩᱭ ᱢᱮ, ᱦᱚᱲ ᱞᱮᱵᱮᱫ ᱵᱚᱰᱮ ᱫᱟᱫᱚ ᱱᱟᱞᱩᱢ ᱧᱩᱭᱟ᱾ ᱡᱚᱡᱚ ᱥᱟᱠᱟᱢ ᱡᱟᱹᱱᱩᱢ ᱥᱟᱠᱟᱢ ᱡᱷᱩᱱᱩᱠ ᱡᱷᱩᱯᱩᱨ ᱧᱮᱞᱚᱜ ᱠᱟᱱᱟ ᱵᱟᱹᱵᱩᱭᱟ, ᱵᱟᱹᱦᱩ ᱵᱟᱹᱦᱩ ᱵᱟᱹᱵᱩᱭ ᱫᱩᱭ ᱢᱚᱱᱚᱠᱟ᱾ ᱡᱚᱡᱚ ᱥᱟᱠᱟᱢ ᱡᱟᱹᱱᱩᱢ ᱥᱟᱠᱟᱢ ᱡᱷᱩᱱᱩᱠ ᱡᱷᱩᱯᱩᱨᱩ ᱧᱮᱞᱚᱜ ᱠᱟᱱᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚᱠᱟᱱ ᱭᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚᱠᱟᱱ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱜ ᱫᱚ ᱵᱟᱹᱵᱩ ᱧᱩᱭ ᱢᱮ, ᱦᱚᱲ ᱞᱮᱵᱮᱫ ᱵᱚᱰᱮ ᱫᱟᱜ ᱫᱚ ᱟᱞᱚᱢ ᱧᱩᱭᱟ, ᱭᱟ ᱵᱟᱹᱵᱩᱭᱟ, ᱦᱚᱲ ᱞᱮᱵᱮᱫ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱨᱛᱤᱠ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱥᱚᱫᱮᱥ ᱫᱚᱨᱥᱚᱱ ᱥᱠᱤᱢ ᱵᱟᱵᱚᱫ ᱛᱮ ᱛᱷᱩᱛᱤ᱾ ᱛᱷᱩᱛᱤᱭᱮᱫᱟᱭ ᱨᱟᱝᱠᱤᱱᱤ ᱦᱟᱸᱥᱫᱟ᱾ ᱥᱚᱫᱮᱥ ᱫᱚᱨᱥᱚᱱ ᱫᱚ ᱵᱷᱟᱨᱚᱛ ᱥᱚᱨᱠᱟᱨᱟᱜ ᱢᱤᱫᱴᱟᱝ ᱯᱨᱚᱠᱚᱞᱯᱚ ᱠᱟᱱᱟ᱾ ᱱᱚᱣᱟ ᱯᱨᱚᱠᱚᱞᱯᱚ ᱫᱚ 2014-2015 ᱥᱟᱞ ᱨᱮ ᱵᱷᱟᱨᱚᱛ ᱥᱚᱨᱠᱟᱨ ᱥᱟᱸᱜᱷᱟᱨ ᱥᱤᱞᱯᱚ ᱥᱮ ᱯᱚᱨᱡᱚᱴᱚᱱ ᱥᱤᱞᱯᱚ ᱩᱛᱱᱟᱹᱣ ᱞᱟᱹᱜᱤᱫ ᱛᱮ ᱥᱟᱸᱜᱷᱟᱨ ᱫᱚᱯᱛᱚᱨ ᱚᱫᱷᱤᱱ ᱨᱮ ᱪᱟᱹᱞᱩ ᱟᱠᱟᱫᱟ᱾ ᱮᱠᱷᱮᱱ ᱥᱟᱸᱜᱷᱟᱨ ᱥᱤᱞᱯᱚ ᱫᱚ ᱵᱟᱝ, ᱚᱱᱟ ᱥᱟᱶᱛᱮ ᱰᱤᱡᱤᱴᱟᱞ ᱤᱱᱰᱤᱭᱟ, ᱥᱠᱤᱞ ᱤᱱᱰᱤᱭᱟ, ᱥᱚᱪᱪᱷᱚ ᱵᱷᱟᱨᱚᱛ ᱞᱮᱠᱟᱱᱟᱜ ᱟᱭᱢᱟ ᱯᱨᱚᱡᱮᱠᱴ ᱜᱮ ᱱᱚᱣᱟ ᱯᱨᱚᱠᱚᱞᱯᱚ ᱥᱟᱶ ᱡᱚᱯᱲᱟᱣ ᱢᱮᱱᱟᱜᱼᱟ᱾ ᱱᱚᱣᱟ ᱯᱨᱚᱠᱚᱞᱯᱚ ᱨᱮᱱᱟᱜ ᱢᱩᱞ ᱡᱚᱥ ᱫᱚ ᱦᱩᱭᱩᱜ ᱠᱟᱱᱟ ᱥᱟᱸᱜᱷᱟᱨ ᱥᱤᱞᱯᱚ ᱨᱮᱱᱟᱜ ᱩᱛᱱᱟᱹᱣ, ᱫᱤᱥᱚᱢ ᱨᱮ ᱥᱟᱸᱜᱷᱟᱨ ᱥᱟᱨᱠᱤᱴ ᱛᱮᱭᱟᱨ ᱨᱟᱠᱟᱵ, ᱠᱟᱹᱢᱤ ᱠᱟᱹᱥᱱᱤ ᱨᱮ ᱵᱚᱨᱠᱮᱛ, ᱠᱟᱹᱣᱰᱤ ᱫᱟᱲᱮ ᱟᱨ ᱡᱤᱭᱚᱱ ᱠᱷᱟᱸᱰᱟᱣ ᱨᱮᱱᱟᱜ ᱱᱟᱣᱟ ᱰᱟᱦᱟᱨ ᱛᱮᱭᱟᱨ ᱨᱟᱠᱟᱵ᱾ ᱪᱮᱫᱟᱜ ᱥᱮ ᱡᱟᱦᱟᱸ ᱨᱮ ᱦᱚᱲ ᱥᱟᱸᱜᱷᱟᱨ ᱥᱮ ᱫᱟᱬᱟᱱ ᱞᱟᱹᱜᱤᱫ ᱠᱚ ᱪᱟᱞᱟᱜ ᱠᱟᱱᱟ, ᱚᱸᱰᱮ ᱫᱚ ᱠᱷᱟᱹᱞᱤ ᱚᱸᱰᱮᱱ ᱠᱚ ᱦᱚᱲ ᱜᱮ ᱠᱟᱹᱣᱰᱤ ᱠᱚ ᱟᱨᱡᱟᱣ ᱡᱚᱝ ᱠᱟᱱᱟ᱾ ᱚᱱᱟᱛᱮ ᱡᱚᱛᱚ ᱯᱚᱱᱚᱛ ᱠᱚᱨᱮ ᱜᱮ ᱚᱱᱠᱟᱱ ᱥᱟᱸᱜᱷᱟᱨ ᱟᱱᱟᱜ ᱴᱷᱟᱶ ᱛᱟᱦᱮᱱ ᱠᱷᱟᱱ ᱚᱸᱰᱮᱱ ᱠᱚ ᱦᱚᱲ ᱦᱚᱸ ᱠᱟᱹᱣᱰᱤ ᱥᱮᱫ ᱛᱮᱠᱚ ᱞᱟᱦᱟ ᱫᱟᱲᱮᱭᱟᱜᱼᱟ᱾ ᱥᱚᱫᱮᱥ ᱫᱚᱨᱥᱚᱱ ᱯᱨᱚᱠᱚᱞᱯᱚ ᱫᱚ ᱥᱟᱸᱜᱷᱟᱨ ᱥᱤᱞᱯᱚ ᱩᱛᱱᱟᱹᱣ ᱨᱮᱱᱟᱜ ᱢᱤᱫ ᱠᱷᱟᱢ ᱠᱷᱩᱱᱴᱤ ᱜᱮ ᱢᱮᱱ ᱜᱟᱱᱚᱜᱼᱟ᱾ ᱱᱚᱣᱟ ᱥᱤᱧᱚᱛ ᱫᱤᱥᱚᱢ ᱨᱮ ᱧᱮᱞ ᱡᱚᱝ ᱞᱮᱠᱟᱱ ᱴᱷᱟᱶ ᱫᱚ ᱱᱮᱦᱟᱛ ᱠᱚᱢ ᱫᱚ ᱵᱟᱹᱱᱩᱜ ᱟᱱᱟ᱾ ᱞᱟᱹᱭ ᱜᱟᱱᱚᱜᱼᱟ, ᱱᱚᱣᱟ ᱫᱤᱥᱚᱢ ᱨᱮ ᱥᱟᱸᱜᱷᱟᱨ ᱞᱮᱠᱟᱱᱟᱜ ᱟᱹᱰᱤ ᱜᱟᱱ ᱴᱷᱟᱶ ᱜᱮ ᱢᱮᱱᱟᱜ ᱟᱠᱟᱫᱟ, ᱢᱮᱱᱠᱷᱟᱱ ᱱᱤᱛ ᱦᱚᱸ ᱟᱭᱢᱟ ᱴᱷᱟᱶ ᱢᱮᱱᱟᱜᱼᱟ ᱡᱟᱦᱟᱸ ᱠᱚᱫᱚ ᱟᱹᱣᱨᱤ ᱯᱟᱸᱡᱟ ᱧᱟᱢᱚᱜᱼᱟ ᱥᱮ ᱟᱹᱣᱨᱤ ᱵᱮᱱᱟᱣ ᱨᱟᱠᱟᱵᱚᱜᱼᱟ᱾ ᱚᱱᱟᱛᱮ ᱚᱱᱟ ᱠᱚᱨᱮ ᱥᱟᱸᱜᱷᱟᱨ ᱞᱟᱹᱜᱤᱫ ᱛᱮ ᱵᱟᱝ ᱠᱚ ᱪᱟᱞᱟᱜ ᱠᱟᱱᱟ᱾ ᱚᱱᱟ ᱴᱷᱟᱶ ᱠᱚᱨᱮᱱᱟᱜ ᱵᱤᱥᱮᱥᱚᱛᱟ ᱠᱚ ᱯᱟᱸᱡᱟ ᱧᱟᱢ ᱠᱟᱛᱮ ᱥᱟᱸᱜᱷᱟᱨ ᱨᱮᱱᱟᱜ ᱴᱷᱟᱶ ᱞᱮᱠᱟᱛᱮ ᱩᱛᱱᱟᱹᱣ ᱨᱟᱠᱟᱵ ᱜᱮ ᱥᱚᱫᱮᱥ ᱫᱚᱨᱥᱚᱱ ᱯᱨᱚᱠᱚᱞᱯᱚ ᱨᱮᱱᱟᱜ ᱢᱩᱞ ᱡᱚᱥ ᱫᱚ᱾ ᱱᱟᱱᱟ ᱦᱩᱱᱟᱹᱨ ᱛᱷᱤᱢ ᱠᱚ ᱟᱛᱮᱫ ᱥᱟᱸᱜᱷᱟᱨ ᱥᱤᱞᱯᱚ ᱠᱚ ᱩᱛᱱᱟᱹᱣ ᱞᱟᱹᱜᱤᱫ ᱛᱮᱜᱮ ᱵᱷᱟᱨᱚᱛ ᱥᱚᱨᱠᱟᱨ ᱱᱚᱣᱟ ᱯᱨᱚᱠᱚᱞᱯᱚ ᱫᱚᱭ ᱪᱟᱹᱞᱩ ᱟᱠᱟᱫᱟ᱾ ᱱᱚᱣᱟ ᱯᱨᱚᱠᱚᱞᱯᱚ ᱛᱮᱫᱚ ᱥᱟᱸᱜᱷᱟᱨ ᱴᱷᱟᱶ ᱠᱚᱨᱮᱱᱟᱜ ᱩᱛᱱᱟᱹᱣ ᱥᱟᱶ ᱥᱟᱶᱛᱮ ᱥᱠᱤᱞ ᱤᱱᱰᱤᱭᱟ ᱠᱚ ᱥᱟᱶ ᱥᱩᱯᱩᱨ ᱥᱟᱹᱜᱟᱹᱭᱮ ᱵᱮᱱᱟᱣ ᱨᱟᱠᱟᱵᱟ᱾ ᱥᱟᱸᱜᱷᱟᱨ ᱢᱚᱱᱛᱨᱚᱠ ᱫᱚ ᱮᱰᱵᱷᱮᱧᱪᱟᱨ ᱴᱩᱨᱤᱡᱚᱢ, ᱤᱠᱳ ᱴᱩᱨᱤᱡᱚᱢ ᱟᱨ ᱢᱟᱱᱟᱣ ᱟᱱᱟᱜ ᱥᱟᱸᱜᱷᱟᱨ ᱞᱮᱠᱟᱛᱮ ᱞᱮᱠᱷᱟ ᱥᱩᱢᱩᱝ ᱥᱟᱸᱜᱷᱟᱨ ᱫᱩᱨᱤᱵᱽ ᱞᱮᱠᱟᱛᱮᱭ ᱜᱚᱴᱟ ᱟᱠᱟᱫᱟ᱾ ᱟᱥᱟᱢ ᱟᱨ ᱩᱛᱛᱚᱨ ᱯᱩᱨᱵᱚ ᱯᱚᱱᱚᱛ ᱠᱚᱨᱮ ᱜᱚᱴᱟ ᱥᱮᱨᱢᱟ ᱜᱮ ᱥᱟᱸᱜᱷᱟᱨ ᱴᱷᱟᱶ ᱞᱮᱠᱟᱛᱮ ᱜᱚᱴᱟ ᱜᱟᱱᱚᱜ ᱢᱟ ᱟᱨ ᱥᱟᱸᱜᱷᱟᱨᱤᱭᱟᱹ ᱠᱚ ᱡᱟᱛᱮ ᱚᱱᱛᱮ ᱜᱮ ᱚᱨ ᱠᱚᱢᱟ᱾ ᱚᱱᱟ ᱪᱷᱟᱰᱟ ᱫᱷᱚᱨᱚᱢᱟᱱᱟᱜ ᱴᱷᱟᱶ ᱟᱨ ᱛᱤᱨᱛᱷᱚ ᱞᱮᱠᱟᱱ ᱴᱷᱟᱶ ᱠᱚᱨᱮ ᱦᱚᱸ ᱟᱹᱰᱤ ᱢᱚᱱᱮ ᱮᱢ ᱦᱩᱭ ᱟᱠᱟᱱᱟ᱾ ᱥᱟᱸᱜᱷᱟᱨ ᱢᱚᱱᱛᱨᱚᱠ ᱫᱚ ᱯᱷᱞᱮᱜᱥᱤᱯ ᱯᱨᱚᱠᱚᱞᱯᱚ ᱨᱮ ᱛᱤᱨᱛᱷᱚᱡᱟᱛᱨᱟ ᱠᱚᱣᱟᱜ ᱯᱩᱱᱚᱨᱩᱡᱽᱡᱤᱵᱚᱱ ᱟᱨ ᱟᱫᱷᱭᱟᱛᱢᱤᱠ ᱦᱮᱨᱤᱴᱮᱡᱽ ᱚᱜᱢᱮᱱᱴᱮᱥᱚᱱ ᱰᱨᱟᱭᱤᱵᱷ ᱡᱟᱛᱤᱭᱚ ᱢᱤᱥᱚᱱ ᱨᱮᱱᱟᱜ ᱚᱫᱷᱤᱱ ᱨᱮ ᱢᱮᱱᱟᱜ ᱥᱟᱸᱜᱷᱟᱨ ᱨᱮᱱᱟᱜ ᱠᱟᱴᱷᱟᱢᱳ ᱟᱨ ᱥᱩᱡᱳᱜᱽ ᱥᱩᱵᱤᱫᱷᱟ ᱠᱚ ᱩᱛᱱᱟᱹᱣ ᱨᱮ ᱟᱹᱰᱤ ᱜᱮ ᱡᱳᱨ ᱮ ᱮᱢ ᱟᱠᱟᱫᱟ᱾ ᱥᱚᱫᱮᱥ ᱫᱚᱨᱥᱚᱱ ᱯᱨᱚᱠᱚᱞᱯᱚ ᱨᱮᱱᱟᱜ ᱚᱫᱷᱤᱱ ᱨᱮ ᱛᱷᱤᱢ ᱞᱮᱠᱟᱛᱮ ᱥᱟᱨᱠᱤᱴ ᱵᱮᱱᱟᱣ ᱞᱟᱹᱜᱤᱫ 15 ᱜᱚᱴᱟᱝ ᱛᱷᱤᱢ ᱜᱚᱴᱟᱣ ᱟᱠᱟᱱᱟ᱾ ᱚᱱᱟ ᱛᱷᱤᱢ ᱠᱚᱫᱚ ᱦᱩᱭᱩᱜ ᱠᱟᱱᱟ ᱵᱳᱫᱽᱫᱷᱚ ᱥᱟᱨᱠᱤᱴ, ᱩᱯᱚᱠᱩᱞᱤᱭᱚ ᱥᱟᱨᱠᱤᱴ, ᱢᱚᱨᱩᱵᱷᱩᱢᱤ circuit, eco circuit, heritage circuit, Himalayan circuit, Krishna circuit, ᱩᱛᱛᱚᱨ ᱯᱩᱨᱵᱚ ᱥᱟᱨᱠᱤᱴ, ᱨᱟᱢᱟᱭᱚᱱ ᱥᱟᱨᱠᱤᱴ, ᱯᱚᱞᱞᱤ ᱥᱟᱨᱠᱤᱴ, ᱟᱫᱷᱭᱟᱛᱢᱤᱠ ᱥᱟᱨᱠᱤᱴ, ᱥᱩᱯᱷᱤ ᱥᱟᱨᱠᱤᱴ, ᱛᱤᱨᱛᱷᱟᱝᱠᱚᱨ ᱥᱟᱨᱠᱤᱴ, ᱴᱨᱟᱭᱵᱮᱞ ᱥᱟᱨᱠᱤᱴ ᱟᱨ ᱡᱤᱭᱟᱹᱞᱤ ᱥᱟᱨᱠᱤᱴ ᱠᱚ ᱮᱢᱟᱱ᱾ 15 ᱜᱚᱴᱟᱝ ᱥᱟᱨᱠᱤᱴ ᱠᱚ ᱥᱟᱶ ᱟᱨᱦᱚᱸ ᱟᱢᱵᱮᱫᱠᱚᱨ ᱥᱟᱨᱠᱤᱴ ᱠᱚ ᱡᱚᱲᱟᱣ ᱟᱠᱟᱫᱟ᱾ 2016 ᱥᱟᱞ ᱨᱮ ᱟᱢᱵᱮᱫᱠᱚᱨ ᱥᱟᱨᱠᱤᱴ ᱵᱮᱱᱟᱣ ᱨᱮᱱᱟᱜ ᱯᱨᱚᱥᱛᱟᱵ ᱠᱚ ᱫᱚᱦᱚ ᱞᱮᱫᱟ, ᱢᱮᱱᱠᱷᱟᱱ 2022 ᱥᱟᱞ ᱨᱮ ᱰᱚᱠᱴᱚᱨ ᱟᱢᱵᱮᱫᱠᱚᱨᱟᱜ ᱜᱩᱨ ᱢᱟᱦᱟ ᱦᱤᱞᱳᱜ ᱱᱚᱣᱟ ᱟᱢᱵᱮᱫᱠᱚᱨ ᱥᱟᱨᱠᱤᱴ ᱫᱚ ᱮᱛᱚᱦᱚᱵ ᱟᱠᱟᱱᱟ᱾ ᱱᱚᱣᱟ ᱯᱨᱚᱠᱚᱞᱯᱚ ᱩᱛᱱᱟᱹᱣ ᱞᱟᱹᱜᱤᱫ ᱛᱮ 5 ᱠᱳᱴᱤ ᱴᱟᱠᱟ ᱠᱮᱱᱫᱨᱤᱭᱚ ᱥᱚᱨᱠᱟᱨ ᱮ ᱠᱷᱚᱨᱚᱪ ᱟᱠᱟᱫᱟ᱾ ᱱᱚᱣᱟ ᱛᱷᱤᱢ ᱥᱟᱨᱠᱤᱴ ᱨᱮ 76 ᱜᱚᱴᱟᱝ ᱯᱨᱚᱡᱮᱠᱴ ᱢᱮᱱᱟᱜᱼᱟ᱾ ᱚᱱᱟ ᱠᱚ ᱢᱩᱫᱽᱨᱮ 35 ᱜᱚᱴᱟᱝ ᱯᱨᱚᱡᱮᱠᱴ ᱫᱚ ᱦᱩᱭ ᱥᱟᱹᱛ ᱟᱠᱟᱱᱟ᱾ 2023 ᱥᱟᱞ ᱨᱮ ᱠᱮᱱᱫᱨᱤᱭᱚ ᱥᱚᱨᱠᱟᱨ ᱥᱚᱫᱮᱥ ᱫᱚᱨᱥᱚᱱ ᱨᱮᱱᱟᱜ ᱫᱚᱥᱟᱨ ᱦᱟᱹᱴᱤᱧ ᱮ ᱮᱛᱚᱦᱚᱵ ᱟᱠᱟᱫᱟ, ᱡᱟᱦᱟᱸ ᱫᱚ ᱥᱚᱫᱮᱥ ᱫᱚᱨᱥᱚᱱ ᱯᱨᱚᱠᱚᱞᱯᱚ 2.0 ᱠᱚ ᱢᱮᱛᱟᱜ ᱠᱟᱱᱟ᱾ ᱢᱟᱲᱟᱝ ᱫᱚ ᱛᱷᱤᱢ ᱪᱮᱛᱟᱱ ᱨᱮᱠᱚ ᱠᱟᱹᱢᱤᱭᱮᱫ ᱛᱟᱦᱮᱸ ᱠᱟᱱᱟ, ᱢᱮᱱᱠᱷᱟᱱ ᱱᱤᱛᱚᱜ ᱫᱚᱥᱟᱨ ᱦᱟᱹᱴᱤᱧ ᱨᱮᱫᱚ ᱯᱚᱱᱚᱛ ᱰᱮᱵᱷᱞᱚᱯᱢᱮᱱᱴ ᱪᱮᱛᱟᱱ ᱨᱮ ᱡᱳᱨ ᱠᱚ ᱮᱢ ᱟᱠᱟᱫᱟ᱾ ᱱᱚᱣᱟ ᱨᱮᱫᱚ 15 ᱜᱚᱴᱟᱝ ᱯᱚᱱᱚᱛ ᱠᱚ ᱫᱚᱦᱚ ᱟᱠᱟᱫᱟ᱾ ᱚᱱᱟ ᱠᱚ ᱢᱩᱫᱽᱨᱮ ᱡᱷᱟᱸᱥᱤ, ᱯᱨᱚᱭᱟᱜᱽᱨᱟᱡᱽ, ᱩᱛᱛᱚᱨ ᱯᱨᱚᱫᱮᱥ, ᱢᱚᱫᱽᱫᱷᱚ ᱯᱨᱚᱫᱮᱥ ᱨᱮᱱᱟᱜ ᱜᱳᱣᱟᱞᱤᱭᱚᱨ, ᱪᱤᱛᱨᱚᱠᱩᱴ, ᱨᱟᱡᱚᱥᱛᱷᱟᱱ ᱨᱮᱱᱟᱜ ᱚᱡᱚᱱᱛᱟ ᱮᱢᱟᱱ᱾ ᱥᱚᱫᱮᱥ ᱫᱚᱨᱥᱚᱱ ᱯᱨᱚᱠᱚᱞᱯᱚ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, 1 ᱱᱟᱢᱵᱟᱨ, ᱥᱟᱸᱜᱷᱟᱨ ᱛᱟᱞᱟᱛᱮ ᱠᱟᱹᱣᱰᱤ ᱫᱟᱲᱮ ᱦᱟᱨᱟ ᱨᱟᱠᱟᱵ ᱟᱨ ᱚᱱᱟ ᱥᱟᱶ ᱥᱟᱶᱛᱮ ᱠᱟᱹᱢᱤ ᱨᱮᱱᱟᱜ ᱟᱣᱛᱟᱱ ᱛᱮᱭᱟᱨ ᱨᱟᱠᱟᱵ᱾ 2 ᱱᱟᱢᱵᱟᱨ, ᱥᱟᱸᱜᱷᱟᱨ ᱞᱮᱠᱟᱱᱟᱜ ᱴᱷᱟᱶ ᱠᱚ ᱩᱭᱦᱟᱹᱨ ᱵᱷᱟᱵᱽᱱᱟ ᱠᱟᱛᱮᱫ ᱩᱛᱱᱟᱹᱣ ᱨᱟᱠᱟᱵ᱾ 3 ᱱᱟᱢᱵᱟᱨ ᱨᱮ, ᱥᱟᱸᱜᱷᱟᱨ ᱞᱮᱠᱟᱱᱟᱜ ᱴᱷᱟᱶ ᱠᱚᱨᱮᱱᱟᱜ ᱦᱚᱨ ᱰᱟᱦᱟᱨ ᱠᱚ ᱱᱟᱯᱟᱭ ᱥᱟᱹᱦᱤᱡ ᱵᱮᱱᱟᱣ ᱨᱟᱠᱟᱵ᱾ 4 ᱱᱟᱢᱵᱟᱨ, ᱥᱟᱸᱜᱷᱟᱨ ᱥᱤᱞᱯᱚ ᱩᱛᱱᱟᱹᱣ ᱛᱟᱞᱟᱛᱮ ᱨᱮᱸᱜᱮᱡ ᱚᱨᱮᱡ ᱦᱚᱲ ᱠᱚᱣᱟᱜ ᱠᱟᱹᱣᱰᱤ ᱫᱟᱲᱮ ᱦᱟᱨᱟ ᱨᱟᱠᱟᱵ, ᱡᱟᱦᱟᱸ ᱛᱮᱫᱚ ᱱᱚᱣᱟ ᱥᱤᱧᱚᱛ ᱫᱤᱥᱚᱢ ᱨᱮ ᱱᱟᱪᱟᱨ ᱟᱠᱟᱱ ᱦᱚᱲ ᱠᱚᱭ ᱛᱚᱨᱟᱣ ᱨᱟᱠᱟᱵ ᱠᱚᱣᱟ᱾ 5 ᱱᱟᱢᱵᱟᱨ, ᱥᱟᱸᱜᱷᱟᱨ ᱞᱮᱠᱟᱱ ᱴᱷᱟᱶ ᱨᱮᱱ ᱥᱩᱨ ᱥᱩᱯᱩᱨ ᱦᱚᱲ ᱠᱚ ᱪᱮᱸᱜᱷᱟᱣ ᱨᱟᱠᱟᱵ ᱠᱚ ᱟᱨ ᱩᱱᱠᱩᱣᱟᱜ ᱠᱟᱹᱣᱰᱤ ᱫᱟᱲᱮ ᱦᱟᱨᱟ ᱨᱟᱠᱟᱵ ᱠᱟᱛᱮᱫ ᱟᱯᱟᱥᱩᱞᱚᱜ ᱨᱮᱱᱟᱜ ᱢᱟᱹᱱ ᱦᱟᱨᱟ ᱨᱟᱠᱟᱵ᱾ 6 ᱱᱟᱢᱵᱟᱨ ᱨᱮ, ᱱᱟᱱᱟ ᱦᱩᱱᱟᱹᱨ ᱛᱷᱤᱢ ᱞᱮᱠᱟᱛᱮ ᱥᱟᱸᱜᱷᱟᱨ ᱴᱷᱟᱶ ᱠᱚ ᱩᱛᱱᱟᱹᱣ ᱠᱟᱛᱮᱫ ᱫᱤᱥᱚᱢ ᱨᱮᱱᱟᱜ ᱞᱟᱠᱪᱟᱨ ᱠᱚ ᱡᱤᱭᱟᱹᱲ ᱫᱚᱦᱚ᱾ 7 ᱱᱟᱢᱵᱟᱨ, ᱥᱟᱸᱜᱷᱟᱨᱤᱭᱟᱹ ᱠᱚ ᱡᱟᱹᱥᱛᱤ ᱠᱚ ᱞᱟᱹᱜᱤᱫ ᱥᱟᱸᱜᱷᱟᱨ ᱴᱷᱟᱶ ᱨᱮᱱᱟᱜ ᱯᱚᱨᱤᱥᱮᱵᱟ ᱠᱚ ᱩᱛᱱᱟᱹᱣ ᱨᱟᱠᱟᱵ᱾ ᱥᱚᱫᱮᱥ ᱫᱚᱨᱥᱚᱱ ᱱᱤᱨᱟᱹᱞᱟ ᱥᱟᱹᱦᱤᱡ ᱛᱮᱭᱟᱨ ᱞᱟᱹᱜᱤᱫ ᱛᱮ ᱡᱟᱦᱟᱸ ᱠᱚ ᱞᱟᱹᱠᱛᱤᱜ ᱠᱟᱱᱟ᱾ 1 ᱱᱟᱢᱵᱟᱨ, ᱥᱟᱸᱜᱷᱟᱨ ᱵᱷᱤᱛᱛᱤᱠ ᱯᱚᱨᱤᱥᱮᱵᱟ᱾ ᱨᱮᱞ ᱥᱴᱮᱥᱚᱱ ᱨᱮ ᱫᱟᱜ ᱯᱚᱨᱤᱵᱚᱦᱚᱱ, ᱵᱤᱢᱟᱱ ᱯᱚᱨᱤᱥᱮᱵᱟ ᱟᱨ ᱡᱚᱛᱚ ᱞᱮᱠᱟᱱ ᱥᱟᱸᱜᱷᱟᱨ ᱵᱷᱤᱛᱛᱤᱠ ᱥᱩᱡᱳᱜᱽ ᱥᱩᱵᱤᱫᱷᱟ ᱠᱚ ᱩᱛᱱᱟᱹᱣ ᱨᱟᱠᱟᱵ᱾ 2 ᱱᱟᱢᱵᱟᱨ, ᱥᱟᱸᱜᱷᱟᱨ ᱞᱟᱹᱜᱤᱫ ᱯᱚᱨᱤᱠᱟᱴᱷᱟᱢᱳ᱾ ᱥᱟᱸᱜᱷᱟᱨ ᱴᱷᱟᱶ ᱠᱚ ᱛᱟᱞᱟᱨᱮ ᱡᱳᱜᱟᱡᱳᱜᱽ ᱵᱮᱵᱚᱥᱛᱷᱟ ᱩᱛᱱᱟᱹᱣ ᱨᱟᱠᱟᱵ, ᱥᱟᱸᱜᱷᱟᱨ ᱴᱷᱟᱶ ᱠᱚᱨᱮ ᱵᱟᱡᱟᱨ ᱟᱨ ᱠᱮᱯᱷᱮᱴᱮᱨᱤᱭᱟ ᱥᱛᱷᱟᱯᱚᱱ, ᱥᱟᱸᱜᱷᱟᱨᱤᱭᱟᱹ ᱠᱚ ᱠᱩᱥᱤ ᱚᱪᱚ ᱠᱚ ᱞᱟᱹᱜᱤᱫ ᱮᱢᱯᱷᱤ ᱛᱷᱤᱭᱮᱴᱟᱨ ᱵᱮᱱᱟᱣ ᱞᱟᱹᱠᱛᱤᱭᱟ᱾ 3 ᱱᱟᱢᱵᱟᱨ ᱨᱮ, ᱥᱟᱸᱜᱷᱟᱨ ᱨᱮᱱᱟᱜ ᱢᱮᱯ ᱵᱮᱱᱟᱣ ᱟᱨ ᱚᱱᱞᱟᱭᱤᱱ ᱛᱟᱞᱟᱛᱮ ᱚᱱᱟ ᱯᱟᱥᱱᱟᱣ, ᱡᱤᱭᱳᱜᱨᱟᱯᱷᱤᱠᱮᱞ ᱤᱱᱯᱷᱚᱨᱢᱮᱥᱚᱱ ᱥᱤᱥᱴᱮᱢ ᱛᱟᱞᱟᱛᱮ ᱥᱟᱸᱜᱷᱟᱨ ᱨᱮᱱᱟᱜ ᱵᱮᱵᱚᱥᱛᱷᱟᱯᱚᱱᱟ ᱠᱚᱨᱟᱣ ᱦᱩᱭᱩᱜᱼᱟ᱾ ᱚᱱᱟ ᱥᱟᱶᱛᱮ ᱯᱚᱨᱡᱚᱴᱚᱱ ᱠᱮᱱᱫᱨᱚ ᱤᱫᱤ ᱠᱟᱛᱮ ᱵᱤᱪᱷᱱᱟᱹᱣ ᱛᱮ ᱰᱚᱠᱩᱢᱮᱱᱴᱥ ᱟᱨ ᱰᱟᱴᱟᱵᱮᱥ ᱠᱚ ᱛᱮᱭᱟᱨ ᱮᱠᱟᱞ ᱜᱮ ᱞᱟᱹᱠᱛᱤ ᱠᱟᱱᱟ᱾ 4 ᱱᱟᱢᱵᱟᱨ, ᱥᱠᱤᱞ ᱰᱮᱵᱷᱞᱚᱯᱢᱮᱱᱴ᱾ ᱵᱷᱟᱨᱚᱛ ᱫᱚᱨᱥᱚᱱ ᱯᱨᱚᱠᱚᱞᱯᱚ ᱚᱫᱷᱤᱱ ᱨᱮ ᱥᱠᱤᱞ ᱰᱮᱵᱷᱞᱚᱯᱢᱮᱱᱴ ᱞᱟᱹᱜᱤᱫ ᱵᱤᱥᱮᱥ ᱠᱳᱨᱥ ᱠᱚᱨᱟᱣ ᱚᱪᱚ ᱠᱚ ᱞᱟᱹᱠᱛᱤ ᱠᱟᱱᱟ, ᱡᱟᱦᱟᱸᱛᱮ ᱟᱭᱢᱟ ᱴᱷᱟᱶ ᱠᱚᱨᱮᱱ ᱥᱳᱨ ᱥᱳᱯᱳᱨ ᱦᱚᱲ ᱠᱚ ᱥᱟᱸᱜᱷᱟᱨ ᱤᱫᱤ ᱠᱟᱛᱮ ᱠᱟᱹᱢᱤ ᱠᱚᱨᱮ ᱟᱠᱚᱣᱟᱜ ᱫᱚᱠᱷᱚᱛᱟ ᱠᱚ ᱵᱟᱹᱲᱛᱤ ᱫᱟᱲᱮᱭᱟᱜᱼᱟ᱾ ᱚᱱᱩᱢᱳᱫᱚᱱ᱾ 1 ᱱᱟᱢᱵᱟᱨ ᱨᱮ ᱦᱩᱭᱩᱜ ᱠᱟᱱᱟ, ᱯᱨᱚᱠᱚᱞᱯᱚ ᱨᱮᱱᱟᱜ ᱨᱤᱯᱳᱨᱴ ᱯᱳᱭᱞᱳ ᱛᱮ ᱠᱮᱱᱫᱨᱤᱭᱚ ᱥᱟᱸᱜᱷᱟᱨ ᱢᱚᱱᱛᱨᱚᱠ ᱴᱷᱮᱱ ᱡᱚᱢᱟᱭ ᱦᱩᱭᱩᱜᱼᱟ᱾ 2 number, Central Sanction and Monitoring Committee for Sanction ᱜᱚᱴᱟ ᱯᱨᱚᱠᱚᱞᱯᱚ ᱨᱮᱱᱟᱜ ᱡᱚᱛᱚ ᱠᱤᱪᱷᱩᱭ ᱧᱮᱞᱟ᱾ 3 ᱱᱟᱢᱵᱟᱨ ᱨᱮ, ᱠᱚᱢᱤᱴᱤ ᱠᱷᱚᱱ ᱚᱱᱩᱢᱳᱫᱚᱱ ᱧᱟᱢ ᱞᱮᱱᱠᱷᱟᱱ ᱜᱮ ᱠᱟᱹᱣᱰᱤ ᱠᱷᱚᱨᱚᱪ ᱨᱮᱱᱟᱜ ᱠᱚ ᱵᱮᱵᱚᱥᱛᱷᱟᱭᱟ᱾ ᱯᱨᱚᱠᱚᱞᱯᱚ ᱨᱮᱱᱟᱜ ᱵᱟᱥᱛᱚᱵᱟᱭᱚᱱ᱾ 1 ᱱᱟᱢᱵᱟᱨ ᱨᱮ, ᱱᱚᱣᱟ ᱫᱚ ᱠᱮᱱᱫᱨᱤᱭᱚ ᱥᱚᱨᱠᱟᱨᱟᱜ ᱢᱤᱫᱴᱟᱝ ᱯᱨᱚᱠᱚᱞᱯᱚ ᱠᱟᱱᱟ, ᱠᱮᱱᱫᱨᱚᱣᱟᱜ ᱟᱣᱛᱟᱫᱷᱤᱱ ᱨᱮᱜᱮ ᱪᱟᱞᱟᱜᱼᱟ᱾ 2 ᱱᱟᱢᱵᱟᱨ ᱨᱮ, ᱯᱨᱚᱠᱚᱞᱯᱚ ᱨᱮᱱᱟᱜ ᱵᱟᱥᱛᱚᱵᱟᱭᱚᱱ ᱤᱫᱤ ᱠᱟᱛᱮ ᱵᱟᱹᱲᱛᱤ ᱠᱟᱭᱛᱮ ᱧᱮᱞ ᱞᱟᱹᱜᱤᱫ ᱛᱮ ᱮᱠᱡᱤᱠᱤᱭᱩᱴᱤᱝ ᱮᱡᱮᱱᱥᱤ ᱨᱮᱱᱟᱜ ᱯᱚᱨᱟᱢᱚᱨᱥᱚ ᱦᱟᱛᱟᱣ ᱦᱩᱭᱩᱜᱼᱟ᱾ 3 ᱱᱟᱢᱵᱟᱨ, ᱯᱨᱚᱠᱚᱞᱯᱚ ᱵᱟᱥᱛᱚᱵᱟᱭᱚᱱ ᱠᱚᱨᱟᱣ ᱞᱟᱹᱜᱤᱫ ᱯᱚᱱᱚᱛ ᱥᱚᱨᱠᱟᱨ ᱯᱟᱦᱴᱟ ᱠᱷᱚᱱ ᱦᱚᱸ ᱢᱤᱫᱴᱟᱝ ᱠᱚᱢᱤᱴᱤ ᱵᱮᱱᱟᱜᱼᱟ᱾ 4 ᱱᱟᱢᱵᱟᱨ, ᱡᱟᱦᱟᱸ ᱡᱚᱢᱤ ᱨᱮ ᱵᱤᱛᱚᱨᱠᱚ ᱛᱟᱦᱮᱱᱟ, ᱚᱱᱠᱟᱱ ᱡᱚᱢᱤ ᱫᱚ ᱯᱨᱚᱠᱚᱞᱯᱚ ᱞᱟᱹᱜᱤᱫ ᱛᱮ ᱵᱮᱵᱚᱦᱟᱨ ᱵᱟᱝ ᱜᱟᱱᱚᱜᱼᱟ᱾ ᱠᱟᱹᱣᱰᱤ ᱠᱷᱚᱨᱚᱪ ᱨᱮᱱᱟᱜ ᱫᱷᱚᱨᱚᱱ᱾ ᱯᱨᱚᱠᱚᱞᱯᱚ ᱨᱮᱱᱟᱜ 100% ᱜᱮ ᱠᱮᱱᱫᱨᱚᱭ ᱮᱢᱚᱜᱼᱟ᱾ ᱚᱱᱟ ᱪᱷᱟᱰᱟ ᱨᱟᱡᱽᱡᱚ ᱥᱚᱨᱠᱟᱨᱟᱜ ᱮᱴᱟᱜ ᱯᱨᱚᱠᱚᱞᱯᱚ ᱥᱟᱶ CSR, corporate social responsibility ᱛᱟᱞᱟᱛᱮ ᱛᱚᱦᱚᱵᱤᱞ ᱵᱮᱱᱟᱣ ᱦᱩᱭᱩᱜᱼᱟ᱾ ᱯᱨᱚᱠᱚᱞᱯᱚ ᱞᱟᱹᱜᱤᱫ ᱠᱟᱹᱣᱰᱤ ᱠᱷᱚᱨᱪᱟᱭ ᱨᱮ PPP model ᱦᱚᱸ ᱞᱟᱹᱠᱛᱤᱭᱟ᱾ ᱯᱨᱚᱠᱚᱞᱯᱚ ᱪᱮᱛᱟᱱ ᱢᱮᱫ ᱞᱩᱛᱩᱨ᱾ ᱱᱚᱣᱟ ᱯᱨᱚᱠᱚᱞᱯᱚ ᱫᱚ ᱠᱮᱱᱫᱨᱤᱭᱚ ᱥᱟᱸᱜᱷᱟᱨ ᱢᱚᱱᱛᱨᱚᱠ ᱜᱮᱭ ᱧᱮᱞᱟ᱾ ᱚᱱᱞᱟᱭᱤᱱ ᱟᱨ ᱚᱯᱷᱞᱟᱭᱤᱱ ᱵᱟᱱᱟᱨ ᱥᱮᱫ ᱞᱮᱠᱟ ᱛᱮᱜᱮᱭ ᱧᱮᱞᱟ᱾ ᱯᱨᱚᱠᱚᱞᱯᱚ ᱵᱟᱥᱛᱚᱵᱟᱭᱚᱱ ᱥᱚᱝᱥᱛᱷᱟ ᱴᱷᱮᱱ ᱡᱚᱛᱚ ᱪᱟᱸᱫᱚ ᱨᱮᱱᱟᱜ 5 ᱛᱟᱹᱨᱤᱠᱷ ᱢᱩᱫᱽᱨᱮ ᱨᱤᱯᱳᱨᱴ ᱡᱚᱢᱟ ᱦᱩᱭᱩᱜᱼᱟ᱾ ᱠᱟᱹᱣᱰᱤ ᱠᱷᱚᱨᱚᱪ ᱨᱮᱱᱟᱜ ᱫᱷᱚᱨᱚᱱ᱾ ᱯᱨᱚᱠᱚᱞᱯᱚ ᱨᱮᱱᱟᱜ 100% ᱜᱮ ᱠᱮᱱᱫᱨᱚᱭ ᱮᱢᱚᱜᱼᱟ᱾ ᱚᱱᱟ ᱪᱷᱟᱰᱟ ᱨᱟᱡᱽᱡᱚ ᱥᱚᱨᱠᱟᱨᱟᱜ ᱮᱴᱟᱜ ᱯᱨᱚᱠᱚᱞᱯᱚ ᱠᱚ ᱥᱟᱶ ᱠᱚᱨᱯᱳᱨᱮᱴ ᱥᱳᱥᱟᱞ ᱨᱮᱥᱯᱚᱱᱥᱤᱵᱤᱞᱤᱴᱤ ᱛᱟᱞᱟᱛᱮ ᱛᱚᱦᱚᱵᱤᱞ ᱵᱮᱱᱟᱣ ᱦᱩᱭᱩᱜᱼᱟ᱾ ᱯᱨᱚᱠᱚᱞᱯᱚ ᱞᱟᱹᱜᱤᱫ ᱠᱟᱹᱣᱰᱤ ᱠᱷᱚᱨᱚᱪ ᱨᱮ ᱯᱟᱵᱽᱞᱤᱠ ᱯᱨᱟᱭᱵᱷᱮᱴ ᱯᱟᱨᱴᱱᱟᱨᱥᱤᱯ ᱢᱚᱰᱮᱞ ᱦᱚᱸ ᱞᱟᱹᱠᱛᱤᱭᱟ᱾ ᱥᱚᱫᱮᱥ ᱫᱚᱨᱥᱚᱱ ᱥᱠᱤᱢ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱨᱟᱝᱠᱤᱱᱤ ᱦᱟᱸᱥᱫᱟ᱾ ᱫᱤᱥᱩᱣᱟᱹᱨᱤ ᱨᱮ ᱛᱤᱨᱞᱟᱹ ᱠᱚᱣᱟᱜ ᱥᱮᱱᱮᱞᱮᱫ ᱫᱚ ᱫᱤᱥᱚᱢ ᱨᱮᱭᱟᱜ ᱵᱷᱤᱛ ᱟᱨᱦᱚᱸᱭ ᱠᱮᱴᱮᱡᱟ᱾ ᱟᱢᱮᱢ ᱵᱟᱲᱟᱭᱟ, ᱵᱷᱟᱨᱚᱛ ᱨᱮᱭᱟᱜ ᱵᱟᱪᱷᱚᱱ ᱠᱚᱢᱤᱥᱚᱱ ᱛᱤᱨᱞᱟᱹ ᱠᱚ ᱞᱟᱹᱜᱤᱫ ᱛᱮ ᱵᱷᱳᱴ ᱦᱤᱞᱳᱜ ᱪᱮᱫ ᱪᱮᱫ ᱠᱷᱟᱥ ᱵᱚᱱᱫᱮᱡ ᱠᱚᱭ ᱫᱚᱦᱚ ᱟᱠᱟᱫᱟ? ᱡᱚᱛᱚᱢ ᱵᱷᱳᱴ ᱟᱛᱟᱝ ᱛᱟᱞᱢᱟ ᱠᱚᱜᱮ ᱢᱤᱫ ᱛᱟᱞᱟ ᱚᱲᱟᱜ ᱨᱮ ᱵᱮᱱᱟᱣ ᱟᱠᱟᱱᱟ᱾ ᱵᱷᱤᱱᱟᱹᱛᱮ ᱴᱟᱺᱰᱤ ᱡᱚᱝ ᱚᱲᱟᱜ ᱵᱮᱱᱟᱣ ᱟᱠᱟᱱᱟ᱾ ᱧᱩ ᱫᱟᱜ ᱨᱮᱱᱟᱜ ᱱᱟᱯᱟᱭ ᱵᱚᱱᱫᱮᱡ ᱛᱟᱦᱮᱱᱟ᱾ ᱞᱟᱹᱠ ᱯᱩᱨᱩᱱᱚᱜ ᱢᱟᱨᱥᱟᱞ ᱨᱮᱱᱟᱜ ᱵᱚᱱᱫᱮᱡ ᱛᱟᱦᱮᱱᱟ᱾ ᱵᱷᱳᱴᱟᱨ ᱥᱚᱯᱚᱦᱚᱫ ᱛᱟᱞᱢᱟ ᱛᱟᱦᱮᱱᱟ᱾ ᱵᱷᱳᱴ ᱟᱛᱟᱝ ᱛᱟᱞᱢᱟ ᱠᱚᱨᱮ ᱛᱤᱨᱞᱟᱹ ᱠᱚ ᱞᱟᱹᱜᱤᱫ ᱛᱮ ᱵᱷᱤᱱᱟᱹᱛᱮ ᱞᱟᱭᱤᱱ ᱛᱟᱦᱮᱱᱟ᱾ ᱫᱮᱞᱟ, ᱛᱤᱨᱞᱟᱹ ᱠᱚ ᱞᱟᱦᱟ ᱦᱤᱡᱩᱜ ᱛᱮ ᱱᱤᱡᱮᱨᱟᱜ ᱵᱷᱳᱴ ᱟᱹᱭᱫᱟᱹᱨ ᱡᱚᱣᱟᱣ ᱛᱟᱵᱚᱱ ᱯᱮ᱾ ᱠᱚᱲᱟ ᱦᱚᱯᱚᱱ ᱟᱨ ᱠᱩᱲᱤ ᱦᱚᱯᱚᱱ ᱠᱚᱣᱟᱜ ᱥᱮᱱᱮᱞᱮᱫ ᱛᱟᱞᱟᱛᱮ ᱫᱤᱥᱩᱣᱟᱹᱨᱤ ᱯᱩᱨᱩᱱ ᱠᱚᱜ ᱢᱟ, ᱫᱤᱥᱩᱣᱟᱹᱨᱤ ᱫᱚ ᱠᱮᱴᱮᱡ ᱠᱚᱜ ᱢᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱛᱮᱦᱮᱧ ᱨᱮᱱ ᱯᱮᱲᱟ ᱱᱚᱣᱟ ᱦᱤᱸᱥ ᱨᱮ ᱞᱚᱠᱠᱷᱤᱠᱟᱱᱛᱚ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱤᱛᱟᱹᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ ᱯᱮ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾